ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱤᱨᱳᱫᱷᱤ ᱨᱟ ᱥᱟᱵᱫᱷᱟᱱ ᱦᱩᱥᱤᱭᱟᱨ, ᱥᱟᱵᱫᱷᱟᱱ ᱦᱩᱥᱤᱭᱟᱨ᱾ ᱵᱟᱸᱠᱩᱲᱟ ᱨᱮ ᱟᱹᱫᱤᱵᱟᱹᱥᱤ ᱨᱟᱸᱜᱟᱣ ᱛᱮ ᱵᱤᱡᱮᱯᱤ ᱮᱢᱯᱤ ᱟᱜ ᱯᱩᱛᱞᱟᱹ ᱠᱚ ᱟᱛᱟᱨ ᱠᱮᱫᱟ᱾ ᱵᱤᱥᱣ ᱟᱹᱫᱤᱵᱟᱹᱥᱤ ᱫᱤᱵᱚᱥ ᱤᱫᱤ ᱠᱟᱛᱮ ᱵᱮᱵᱟᱹᱲᱤᱡ ᱨᱚᱲ ᱠᱟᱫᱟᱭ ᱵᱤᱡᱮᱯᱤ ᱮᱢᱯᱤ᱾ ᱟᱹᱫᱤᱵᱟᱹᱥᱤ ᱫᱚ ᱢᱮᱨᱚᱢ ᱵᱷᱤᱰᱤ ᱥᱟᱶ ᱛᱩᱞᱟᱹ ᱡᱚᱠᱷᱟ ᱠᱮᱫ ᱠᱚᱣᱟᱭ ᱢᱮᱱᱛᱮ ᱚᱵᱷᱤᱡᱳᱜᱽ᱾ ᱨᱟᱡᱚᱥᱛᱷᱟᱱ ᱨᱮᱱ ᱵᱤᱡᱮᱯᱤ ᱮᱢᱯᱤ ᱢᱚᱫᱚᱱ ᱨᱟᱴᱷᱳᱨ ᱟᱜ ᱨᱚᱲ ᱤᱫᱤ ᱠᱟᱛᱮ ᱟᱹᱫᱤᱵᱟᱹᱥᱤ ᱠᱚᱣᱟᱜ ᱨᱟᱸᱜᱟᱣ᱾ ᱵᱤᱥᱣ ᱟᱹᱫᱤᱵᱟᱹᱥᱤ ᱫᱤᱵᱚᱥ ᱱᱚᱣᱟ ᱵᱷᱟᱨᱚᱛ ᱫᱤᱥᱚᱢ ᱥᱟᱶ ᱥᱟᱶᱛᱮ ᱜᱚᱴᱟ ᱡᱮᱜᱮᱛ ᱡᱟᱠᱟᱛ ᱨᱮᱱ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱠᱚ ᱢᱟᱱᱟᱣ ᱛᱟᱦᱮᱱᱟ᱾ ᱢᱮᱱᱠᱷᱟᱱ ᱨᱟᱡᱚᱥᱛᱷᱟᱱ ᱨᱮᱱ ᱨᱟᱡᱽᱡᱚᱥᱚᱵᱷᱟ ᱥᱟᱝᱥᱚᱫ ᱟᱨ ᱵᱟᱝ ᱨᱟᱡᱚᱥᱛᱷᱟᱱ ᱨᱮᱱ ᱵᱤᱡᱮᱯᱤ ᱚᱫᱷᱭᱚᱠᱥ ᱢᱚᱫᱚᱱ ᱨᱟᱴᱷᱳᱨ ᱟᱹᱰᱤ ᱵᱮᱵᱟᱹᱲᱤᱡ ᱨᱚᱲ ᱟᱠᱟᱫᱟᱭ ᱟᱹᱫᱤᱵᱟᱹᱥᱤ ᱫᱤᱵᱚᱥ ᱤᱫᱤ ᱠᱟᱛᱮ᱾ ᱟᱸᱡᱚᱢ ᱯᱮ ᱪᱮᱫ ᱮ ᱢᱮᱱ ᱠᱟᱫᱟᱭ᱾ ऐसे ही देखिए, हमें भ्रमित करने के कितने काम हो रहे हैं। 9 अगस्त को आदिवासी दिवस मनाने लग गए, जबकि 9 अगस्त तो हमारे हिंदुस्तान का कोई उसका लेना देना नहीं है। हिंदुस्तान के ये जो जनजाति क्षेत्र के लोगों से उनका कोई वास्ता नहीं। और भेड़ चाल से चलते हुए और हमारे लोगों ने भी, हिंदुस्तान के लोगों ने भी उसको आदिवासी दिवस के रूप में मनाने का निर्णय ले लिया, सरकारी कार्यक्रम भी बना दिए, ये सब चलता रहा। लेकिन वास्तव में वो हमारे देश से इसका कोई लेना देना नहीं। लेकिन अब वो दुनिया में चल पड़ा, जैसे आज नहीं चलते हैं कि फ्रेंड्स डे, तो क्या वो वही फ्रेंड्स डे? क्या मतलब है? अंग्रेजी को मना रहे हैं, वैलेंटाइन डे, ये सब वो पाश्चात्य संस्कृति जो है, उसी का प्रभाव है। ᱢᱚᱫᱚᱱ ᱨᱟᱴᱷᱳᱨ ᱟᱜ ᱞᱟᱹᱭ ᱠᱟᱱᱟ ᱡᱮ ᱱᱚᱣᱟ ᱫᱚ ᱵᱤᱫᱮᱥᱤ ᱠᱟᱞᱪᱟᱨ ᱠᱟᱱᱟ, ᱵᱮᱠᱟᱨ ᱞᱮᱠᱟᱛᱮ ᱢᱮᱨᱚᱢ ᱵᱷᱤᱰᱤ ᱞᱮᱠᱟ ᱱᱩᱠᱩ ᱱᱚᱣᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱢᱟᱱᱟᱣᱮᱫ ᱠᱟᱱᱟ ᱠᱚ᱾ ᱟᱨ ᱴᱷᱤᱠ ᱱᱚᱣᱟ ᱨᱚᱲ ᱛᱟᱭᱚᱢ ᱜᱮ ᱱᱚᱣᱟ ᱵᱟᱸᱠᱩᱲᱟ ᱨᱮᱭᱟᱜ ᱨᱟᱭᱯᱩᱨ ᱨᱮ ᱟᱹᱫᱤᱵᱟᱹᱥᱤ ᱠᱚ ᱨᱟᱸᱜᱟᱣ ᱠᱚ ᱥᱚᱫᱚᱨ ᱠᱮᱫᱟ᱾ ᱥᱟᱶ ᱥᱟᱶᱛᱮ ᱯᱮ ᱧᱮᱞ ᱫᱟᱲᱮᱭᱟᱜ ᱠᱟᱱᱟ ᱢᱚᱫᱚᱱ ᱨᱟᱴᱷᱳᱨ ᱟᱜ ᱯᱩᱛᱞᱟᱹ ᱦᱚᱸᱠᱚ ᱟᱛᱟᱨ ᱮᱫᱟ᱾ রাজস্থানের বিজেপি রাজ্য সভাপতি এবং রাজ্যসভার সাংসদ মদন রাঠোর, রাজস্থানের বিজেপির প্রদেশ সভাপতি এবং রাজ্যসভার সাংসদ মদন রাঠোর, তিনি মন্তব্য করেছেন যে এই আদিবাসী দিবসটা নাকি ভারতবর্ষের সংস্কৃতি নয়, এই আদিবাসী দিবসের সাথে ভারতবর্ষের কোনো লেনা দেনা নেই, এই আদিবাসী দিবসের সাথে ভারতবর্ষের সংস্কৃতি নাকি মিল খায় না। ভাবুন, ভাবার চেষ্টা করুন যে যেখানে রাষ্ট্রসংঘ এই আদিবাসী দিবসকে স্বীকৃতি দিচ্ছে, যে রাষ্ট্রসংঘ আদিবাসী দিবসকে মান্যতা দিচ্ছে। আর এখানে কোন একটা রাজ্যের এক মামুলি এক রাজ্য সভাপতি, মামুলি রাজনৈতিক দলের এক সভাপতি, তিনি আজকে এই বিশ্ব আদিবাসী দিবস অস্বীকার করছেন। শুধু অস্বীকার না, অত্যন্ত লজ্জাজনক, অত্যন্ত কুরুচিকর মন্তব্য করেছেন। বলেছেন যে আদিবাসীরা এই সংস্কৃতিতে প্রলোভিত হচ্ছে, তারা ভেড়ার পালের মতো ছুটে বেড়াচ্ছে। এই কুরুচিকর মন্তব্য একজন রাজনৈতিক দলের রাজ্য সভাপতির মুখ থেকে শোভা পায় না, রাজ্যসভার সাংসদের মুখ থেকে শোভা পায় না। আমরা অবাক হয়ে যাই, এরা কি চাইছে? আসলে এরা ভারতবর্ষের আদিবাসীদের আদিবাসী মানতে এদের গায়ে অ্যালার্জি আছে। ᱟᱸᱡᱚᱢ ᱠᱮᱫᱟ ᱯᱮ, ᱩᱱᱠᱩᱣᱟᱜ ᱞᱟᱹᱭ ᱠᱟᱱᱟ ᱡᱮ ᱢᱚᱫᱚᱱ ᱨᱟᱴᱷᱳᱨ ᱡᱟᱦᱟᱸ ᱠᱟᱛᱷᱟᱭ ᱞᱟᱹᱭ ᱠᱟᱜᱼᱟᱭ ᱟᱹᱫᱤᱵᱟᱹᱥᱤ ᱠᱚ ᱤᱫᱤ ᱠᱟᱛᱮ, ᱟᱨ ᱟᱹᱫᱤᱵᱟᱹᱥᱤ ᱠᱚ ᱢᱮᱨᱚᱢ ᱵᱷᱤᱰᱤ ᱥᱟᱞᱟᱜ ᱡᱟᱦᱟᱸᱭ ᱛᱩᱞᱚᱱᱟ ᱠᱟᱫᱟᱭ, ᱱᱚᱣᱟ ᱵᱤᱨᱩᱫᱷ ᱛᱮ ᱟᱞᱮ ᱢᱚᱫᱚᱱ ᱨᱟᱴᱷᱳᱨᱟᱜ ᱯᱩᱛᱞᱟᱹ ᱞᱮ ᱟᱛᱟᱨ ᱮᱫᱟ᱾ ᱮᱠᱮᱱ ᱵᱟᱸᱠᱩᱲᱟ ᱥᱩᱢᱩᱝ ᱫᱚ ᱵᱟᱝ, ᱟᱯᱮ ᱯᱮ ᱧᱮᱞ ᱫᱟᱲᱮᱭᱟᱜ ᱠᱟᱱᱟ ᱵᱟᱸᱠᱩᱲᱟ ᱥᱟᱶ ᱥᱟᱶᱛᱮ ᱟᱨᱦᱚᱸ ᱟᱹᱰᱤ ᱜᱟᱱ ᱴᱷᱟᱶ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱢᱚᱫᱚᱱ ᱨᱟᱴᱷᱳᱨ ᱤᱫᱤ ᱠᱟᱛᱮ ᱵᱤᱨᱳᱫᱷ ᱠᱚ ᱥᱚᱫᱚᱨᱮᱫ ᱠᱟᱱᱟ ᱟᱨ ᱟᱹᱰᱤ ᱜᱟᱱ ᱴᱷᱟᱶ ᱨᱮ ᱢᱚᱫᱚᱱ ᱨᱟᱴᱷᱳᱨᱟᱜ ᱯᱩᱛᱞᱟᱹ ᱦᱚᱸᱠᱚ ᱟᱛᱟᱨᱮᱫ ᱠᱟᱱᱟ᱾ ᱨᱟᱡᱚᱥᱛᱷᱟᱱ ᱨᱮᱱ ᱵᱤᱡᱮᱯᱤ ᱨᱟᱡᱽᱡᱚᱥᱚᱵᱷᱟ ᱥᱟᱝᱥᱚᱫ ᱢᱚᱫᱚᱱ ᱨᱟᱴᱷᱳᱨᱟᱜ ᱱᱚᱣᱟ ᱵᱚᱭᱟᱱ ᱤᱫᱤ ᱠᱟᱛᱮ ᱢᱮᱱ ᱜᱟᱱᱚᱜ ᱡᱟᱹᱱᱤᱡ ᱟᱹᱫᱤᱵᱟᱹᱥᱤ ᱥᱚᱢᱟᱡᱽ ᱢᱩᱫᱽᱨᱮ ᱨᱟᱸᱜᱟᱣ ᱧᱮᱞ ᱧᱟᱢᱚᱜ ᱠᱟᱱᱟ᱾ ᱵᱟᱸᱠᱩᱲᱟ ᱠᱷᱚᱱ ᱥᱤᱫᱩ ᱢᱟᱨᱰᱤᱭᱟᱜ ᱨᱤᱯᱳᱨᱴ, ᱴᱨᱟᱭᱤᱵᱽ ᱴᱤ